ᱤᱧ ᱫᱚ ᱥᱟᱱᱛᱟᱲ, ᱨᱚᱲ ᱟᱲᱟᱝ, ᱡᱟᱹᱛᱤ ᱯᱟᱹᱨᱤᱥ ᱛᱤᱧ ᱥᱟᱱᱛᱟᱲᱟᱜ ᱜᱮ᱾ ᱥᱟᱱᱟᱢᱟᱜ ᱛᱤᱧ ᱥᱟᱱᱛᱟᱲᱟᱜ ᱞᱮᱠᱟ ᱛᱮᱜᱮ ᱢᱮᱱᱟᱜ ᱟᱠᱟᱫᱼᱟ᱾ ᱢᱮᱱᱠᱷᱟᱱ ᱫᱩᱠᱤᱧ ᱟᱹᱭᱠᱟᱹᱣᱟ ᱛᱤᱱ ᱡᱚᱦᱚᱜ ᱪᱷᱟᱹᱛᱤᱠ ᱯᱟᱴᱚᱠ, ᱫᱤᱠᱩ ᱯᱩᱥᱤ, ᱚᱠᱚᱭ ᱫᱚᱭ ᱢᱤᱛᱟᱹᱧᱟ ᱥᱟᱱᱛᱟᱞ ᱟᱨ ᱚᱠᱚᱭ ᱫᱚᱭ ᱢᱤᱛᱟᱹᱧᱟ ᱥᱟᱱᱛᱷᱟᱞ, ᱟᱠᱚᱣᱟᱜ ᱞᱮᱠᱟ ᱛᱮᱜᱮ, ᱟᱠᱚᱣᱟᱜ ᱵᱩᱡᱷᱟᱹᱣ ᱞᱮᱠᱟ ᱛᱮᱜᱮ ᱤᱧ ᱫᱚᱠᱚ ᱧᱩᱛᱩᱢᱟᱹᱧᱟ᱾ ᱟᱨᱦᱚᱸ ᱡᱟᱹᱥᱛᱤ ᱫᱩᱠ ᱟᱹᱭᱠᱟᱹᱣ ᱛᱤᱱ ᱵᱮᱲᱟ ᱟᱵᱚᱨᱮᱱ ᱦᱚᱲ ᱠᱚ ᱡᱟᱱᱟᱢ ᱟᱲᱟᱝ ᱛᱮ ᱵᱟᱠᱚ ᱨᱚᱲ, ᱥᱟᱱᱛᱟᱲ ᱞᱟᱹᱭᱩᱜ ᱠᱚ ᱞᱟᱡᱟᱣ᱾ ᱵᱟᱡᱟᱨ ᱵᱟᱡᱟᱨ ᱜᱚᱴᱟ ᱵᱚᱱ ᱛᱟᱦᱮᱱᱟ, ᱢᱮᱱᱠᱷᱟᱱ ᱥᱟᱱᱛᱟᱲ ᱩᱯᱨᱩᱢ ᱞᱟᱹᱭᱩᱜ ᱦᱚᱸ ᱞᱟᱡᱟᱣ ᱜᱮᱵᱚ ᱟᱹᱭᱠᱟᱹᱣᱟ᱾ ᱵᱚᱸᱜᱟ ᱛᱷᱟᱱ ᱦᱚᱸ ᱵᱷᱮᱜᱟᱨ ᱜᱮᱭᱟ, ᱢᱟᱜᱽ ᱵᱟᱦᱟ ᱮᱢᱟᱱ ᱯᱟᱨᱟᱵᱽ ᱯᱩᱱᱟᱹᱭ ᱦᱚᱸ ᱵᱷᱮᱜᱟᱨ ᱜᱮᱭᱟ᱾ ᱪᱷᱟᱹᱛᱤᱠ ᱯᱟᱴᱚᱠ ᱵᱟᱠᱚ ᱨᱟᱹᱥᱠᱟᱹ ᱤᱧᱟᱹᱜ ᱯᱟᱨᱟᱵᱽ ᱯᱩᱱᱟᱹᱭ ᱨᱮ᱾ ᱡᱟᱦᱮᱨ ᱜᱟᱲ ᱫᱚ ᱵᱚᱸᱜᱟ ᱛᱷᱟᱱ, ᱢᱟᱨᱟᱝ ᱵᱩᱨᱩ ᱡᱟᱦᱮᱨ ᱟᱭᱳ ᱤᱧ ᱨᱤᱱ ᱢᱟᱨᱟᱝ ᱵᱚᱸᱜᱟ, ᱤᱧ ᱥᱩᱢᱩᱝ ᱫᱚ ᱵᱟᱝ ᱜᱮ, ᱥᱟᱱᱟᱢ ᱥᱟᱱᱛᱟᱲ ᱨᱤᱱ ᱢᱟᱨᱟᱝ ᱵᱚᱸᱜᱟ᱾ ᱟᱹᱛᱩ ᱫᱤᱥᱚᱢ ᱟᱹᱠᱤᱱ ᱛᱮᱜᱮ ᱱᱤᱨᱟᱹᱭᱚᱜ᱾ ᱠᱮᱱᱮ ᱠᱚᱛᱮ ᱨᱚᱲ ᱞᱟᱸᱫᱟ, ᱱᱤᱨᱚᱲ ᱱᱤᱨᱟᱹᱭ ᱡᱟᱹᱛᱤ ᱥᱟᱶᱛᱟ, ᱨᱚᱲ ᱫᱚ ᱩᱪᱷᱟᱹᱱᱚᱜ, ᱚᱞ ᱛᱮ ᱥᱚᱫᱚᱨᱚᱜ, ᱚᱱᱟ ᱜᱮ ᱟᱵᱚᱣᱟᱜ ᱚᱞ ᱪᱤᱠᱤ ᱫᱚ᱾ ᱚᱞ ᱪᱤᱠᱤ ᱚᱞ ᱫᱮᱵᱚᱱ ᱞᱟᱦᱟᱭ, ᱡᱟᱹᱛᱤ ᱫᱷᱚᱨᱚᱢ ᱫᱮᱵᱚᱱ ᱵᱟᱧᱪᱟᱣ, ᱟᱵᱚᱣᱟᱜ ᱟᱲᱟᱝ, ᱟᱵᱚᱣᱟᱜ ᱨᱚᱲ, ᱫᱤᱥᱚᱢ ᱜᱚᱴᱟ ᱫᱮᱵᱚᱱ ᱪᱷᱟᱨᱟᱣ ᱯᱟᱥᱱᱟᱣ᱾ ᱵᱤᱦᱟᱨ, ᱵᱮᱝᱜᱚᱞ, ᱟᱥᱟᱢ, ᱳᱰᱤᱥᱟ, ᱡᱷᱟᱲᱠᱷᱚᱸᱰ, ᱱᱮᱯᱟᱞ, ᱵᱷᱩᱴᱟᱱ, ᱥᱟᱱᱛᱟᱲ ᱦᱚᱯᱚᱱ ᱫᱮᱵᱚ ᱡᱩᱢᱤᱫᱚᱜ, ᱚᱞ ᱪᱤᱠᱤ ᱞᱟᱦᱟᱱᱛᱤ ᱡᱚᱛᱚ ᱠᱚᱛᱮ ᱫᱮᱵᱚ ᱠᱩᱨᱩᱢᱩᱴᱩᱭᱟ᱾ ᱮᱴᱟᱜ ᱡᱟᱹᱛᱤ, ᱮᱴᱟᱜ ᱫᱷᱚᱨᱚᱢ ᱦᱚᱲ ᱠᱟᱛᱷᱟ ᱵᱟᱵᱚ ᱢᱟᱱᱟᱣ ᱵᱟᱛᱟᱣ, ᱚᱞ ᱪᱤᱠᱤ ᱵᱤᱨᱳᱫᱷ ᱠᱟᱛᱷᱟ ᱛᱤᱥ ᱦᱚᱸ ᱵᱟᱵᱚᱱ ᱩᱭᱦᱟᱹᱨ᱾ ᱥᱟᱱᱟᱢ ᱠᱚ ᱡᱚᱦᱟᱨ᱾